ᱢᱮᱱᱫᱚ ᱨᱚᱱᱤᱜᱟᱛᱟ ᱦᱟᱭ ᱥᱠᱩᱞ ᱚᱰᱤᱴᱳᱨᱤᱭᱟᱢ ᱦᱚᱞ ᱨᱮ᱾ ᱟᱨ ᱛᱮᱦᱮᱧ ᱥᱴᱩᱰᱮᱱᱴ ᱤᱭᱩᱱᱤᱭᱚᱱᱟᱜ ᱢᱮᱱᱫᱚ ᱯᱷᱮᱞᱤᱥᱤᱴᱮᱥᱚᱱ ᱯᱨᱳᱜᱨᱟᱢ, ᱢᱮᱱᱫᱚ ᱥᱴᱩᱰᱮᱱᱴ ᱢᱮᱱᱫᱚ ᱯᱟᱹᱴᱷᱩᱣᱟᱹ ᱜᱟᱶᱛᱟ ᱛᱤᱱᱟᱹᱜ ᱱᱤᱭᱟᱹ ᱪᱟᱞᱟᱣᱮᱱ ᱢᱮᱴᱨᱤᱠ ᱮᱠᱡᱟᱢ ᱠᱚᱨᱮ ᱯᱷᱟᱥᱴ ᱰᱤᱵᱷᱤᱡᱚᱱ ᱟᱨ ᱥᱮᱠᱮᱱᱰ ᱰᱤᱵᱷᱤᱡᱚᱱ ᱠᱚ ᱯᱟᱥ ᱮᱱ, ᱟᱨ ᱩᱱᱠᱩ ᱢᱤᱫ ᱢᱟᱱ ᱢᱮᱱᱫᱚ ᱥᱟᱨᱦᱟᱣ ᱠᱟᱹᱢᱤ ᱦᱚᱨᱟ ᱥᱮ ᱢᱟᱱ ᱫᱟᱨᱮ ᱠᱚ ᱪᱟᱞᱟᱫ ᱠᱚᱣᱟ᱾ ᱟᱨ ᱚᱱᱟ ᱥᱚᱸᱜᱮ ᱥᱚᱸᱜᱮ ᱛᱮ ᱟᱨ ᱛᱮᱦᱮᱧ ᱢᱮᱱᱫᱚ ᱱᱚᱣᱟ ᱚᱞ ᱥᱟᱱᱛᱟᱲ ᱥᱴᱩᱰᱮᱱᱴ ᱤᱭᱩᱱᱤᱭᱚᱱ ᱨᱮᱱ ᱚᱠᱚᱭ ᱫᱚ ᱨᱤᱢᱟᱱ ᱥᱚᱨᱮᱱ ᱱᱮ ᱛᱟᱦᱮᱸ ᱠᱟᱱ ᱞᱟᱦᱟ ᱫᱚ ᱡᱮᱱᱟᱨᱮᱞ ᱥᱮᱠᱨᱮᱴᱟᱨᱤ ᱞᱮᱠᱟᱛᱮ, ᱟᱨ ᱩᱱᱤ ᱫᱚ ᱱᱚᱣᱟ ᱪᱤᱨᱟᱝ ᱰᱤᱥᱴᱨᱤᱠᱴ ᱦᱚᱛᱮᱛᱮ, ᱟᱨ ᱪᱤᱨᱟᱝ ᱰᱤᱥᱴᱨᱤᱠᱴ ᱦᱚᱛᱮᱛᱮ ᱛᱮᱦᱮᱧ ᱱᱩᱭ ᱦᱚᱸᱠᱚ ᱵᱤᱫᱟᱹ ᱠᱮᱫᱮᱭᱟ᱾ ᱮᱱᱛᱮ ᱪᱟᱞᱟᱣᱮᱱ ᱫᱤᱱ ᱨᱮ ᱢᱤᱫ ᱠᱚᱠᱲᱟᱡᱷᱚᱲ ᱢᱤᱫ ᱰᱚᱱ ᱵᱚᱥᱠᱳ ᱴᱨᱮᱱᱤᱝ ᱥᱮᱱᱴᱟᱨ ᱦᱚᱞ ᱨᱮ ᱢᱤᱫ ᱫᱟᱢᱟᱱ ᱩᱱᱠᱩᱣᱟᱜ ᱵᱤᱥᱮᱥ ᱫᱩᱯᱲᱩᱵ ᱛᱟᱦᱮᱸ ᱠᱟᱱᱟ᱾ ᱟᱨ ᱤᱱᱨᱮ ᱠᱚ ᱜᱷᱳᱥᱱᱟ ᱠᱮᱫᱟ, ᱟᱨ ᱚᱱᱟ ᱥᱚᱸᱜᱮ ᱥᱚᱸᱜᱮ ᱛᱮ ᱛᱮᱦᱮᱧ ᱦᱚᱸ ᱩᱱᱤ ᱠᱚ ᱱᱚᱣᱟ ᱪᱤᱨᱟᱝ ᱰᱤᱥᱴᱨᱤᱠᱴ ᱦᱚᱛᱮᱛᱮ ᱩᱱᱤ ᱠᱚ ᱵᱤᱫᱟᱹ ᱠᱮᱫᱮᱭᱟ᱾ ᱟᱨ ᱱᱚᱰᱮ ᱢᱤᱫ ᱟᱹᱰᱤ ᱰᱷᱮᱨ ᱜᱮ, ᱢᱮᱱᱫᱚ ᱟᱹᱰᱤ ᱰᱷᱮᱨ ᱜᱮ ᱯᱟᱹᱴᱷᱩᱣᱟᱹ ᱜᱟᱶᱛᱟ ᱨᱮᱱ ᱢᱮᱱᱫᱚ ᱥᱴᱩᱰᱮᱱᱴ ᱢᱮᱱᱟᱜ ᱟᱠᱟᱫ ᱠᱚᱣᱟ ᱥᱮ ᱜᱟᱨᱡᱮᱱ ᱥᱮ ᱩᱱᱠᱩ ᱨᱮᱱ ᱮᱸᱜᱟᱛ ᱟᱯᱟᱛ ᱥᱮ ᱜᱚᱜᱚ ᱵᱟᱵᱟ ᱥᱮᱴᱮᱨ ᱨᱮ ᱢᱮᱱᱟᱜ ᱟᱠᱟᱫ ᱠᱚᱣᱟ᱾ ᱟᱨ ᱢᱮᱱᱫᱚ ᱱᱚᱣᱟ ᱮᱨᱤᱭᱟ ᱨᱮ ᱚᱠᱟ ᱫᱚ ᱢᱤᱫ ᱱᱚᱣᱟ ᱥᱠᱩᱞ ᱨᱮᱱ ᱴᱤᱪᱟᱨ ᱪᱮᱪᱮᱫ ᱫᱟᱹᱭ ᱢᱤᱫ ᱢᱮᱰᱟᱢ ᱢᱮᱱᱟᱭ ᱠᱟᱫᱮᱭᱟ, ᱟᱨ ᱚᱱᱠᱟᱜᱮ ᱢᱤᱫ ᱜᱚᱴᱮᱡ ᱵᱩᱫᱽᱫᱷᱤᱡᱤᱵᱤ ᱢᱮᱱᱟᱜ ᱟᱠᱟᱫ ᱠᱚᱣᱟ᱾ ᱟᱫᱚ ᱱᱚᱣᱟ ᱯᱨᱳᱜᱨᱟᱢ ᱚᱠᱚᱭᱴᱟᱜ ᱥᱮ ᱱᱚᱣᱟ ᱚᱠᱚᱭ ᱦᱚᱛᱮᱛᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱦᱚᱛᱮᱛᱮ ᱪᱟᱞᱟᱜ ᱠᱟᱱ, ᱟᱨ ᱩᱱᱠᱩ ᱛᱩᱞᱩᱡ ᱫᱮᱞᱟ ᱵᱚᱱ ᱜᱟᱯᱟᱞᱢᱟᱨᱟᱣᱟ᱾ ᱠᱮᱢᱮᱨᱟᱢᱮᱱ ᱴᱷᱮᱱ ᱨᱤᱠᱩᱭᱮᱥᱴ ᱛᱟᱦᱮᱱ ᱠᱟᱱᱟ ᱪᱮᱫ ᱞᱮᱠᱟ ᱱᱚᱰᱮ ᱵᱷᱤᱛᱨᱤ ᱨᱮ ᱠᱤᱪᱷᱩ ᱧᱮᱞ ᱦᱚᱪᱚ ᱠᱚᱣᱟ, ᱟᱨ ᱵᱷᱤᱛᱨᱤ ᱨᱮ ᱠᱤᱪᱷᱩ ᱧᱮᱞ ᱦᱚᱪᱚ ᱠᱚ ᱥᱚᱸᱜᱮ ᱥᱚᱸᱜᱮ ᱛᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱥᱟᱹᱨᱤ ᱥᱮ ᱱᱟᱥᱮ ᱠᱚ ᱡᱟᱣᱨᱟ ᱠᱟᱱᱟ ᱟᱨ ᱪᱮᱫ ᱞᱮᱠᱟ ᱠᱚ ᱡᱟᱣᱨᱟ ᱠᱟᱱᱟ, ᱟᱨ ᱚᱱᱟᱜᱮ ᱛᱷᱚᱲᱟ ᱵᱷᱤᱛᱨᱤ ᱵᱚᱱ ᱧᱮᱞ ᱫᱟᱲᱮ ᱠᱚ ᱠᱟᱱᱟ ᱟᱨ ᱱᱚᱰᱮ ᱠᱷᱚᱱ ᱵᱚᱱ ᱧᱮᱞ ᱠᱚᱵᱚᱱ᱾ ᱢᱮᱱᱴᱩ ᱦᱮᱢᱵᱨᱚᱢ ᱴᱷᱮᱱ ᱢᱟᱨᱟᱝ ᱠᱩᱠᱞᱤ ᱛᱟᱦᱮᱱ ᱠᱟᱱᱟ, ᱢᱮᱱᱴᱩ ᱦᱮᱢᱵᱨᱚᱢ ᱫᱚ ᱟᱭᱟᱜ ᱠᱟᱹᱢᱤ ᱧᱮᱞᱟ ᱥᱮ ᱥᱚᱝᱜᱚᱴᱷᱚᱱ ᱟᱥᱩ ᱮ ᱪᱟᱞᱟᱣᱟ? ᱚᱱᱟ ᱤᱭᱟᱹᱛᱮ ᱢᱟᱨᱟᱝ ᱠᱩᱠᱞᱤ ᱨᱟᱠᱟᱵᱚᱜ ᱠᱟᱱᱟ᱾ ᱵᱤᱴᱤᱥᱤ ᱨᱮᱱ ᱜᱤᱨᱟᱹᱵᱟᱹᱥᱤ ᱦᱚᱲ ᱫᱚ ᱵᱤᱴᱤᱥᱤ ᱨᱮᱭᱟᱜ ᱥᱟᱥᱚᱱ ᱠᱚ ᱵᱟᱲᱟᱭᱟ, ᱟᱯᱟᱨ ᱟᱥᱟᱢ ᱨᱮᱱ ᱦᱚᱲ ᱫᱚ ᱵᱤᱴᱤᱥᱤ ᱨᱮᱭᱟᱜ ᱥᱟᱥᱚᱱ ᱫᱚ ᱵᱟᱝ ᱠᱚ ᱵᱩᱡᱷᱟᱹᱣ ᱫᱟᱲᱮ ᱠᱟᱣᱫᱟ᱾ ᱚᱱᱟ ᱤᱭᱟᱹᱛᱮ ᱵᱤᱴᱤᱥᱤ ᱨᱮᱦᱚᱸ ᱢᱤᱫ ᱠᱟᱹᱢᱤᱭᱟᱹ ᱦᱚᱲ ᱫᱚ ᱞᱟᱹᱠᱛᱤ ᱜᱮ ᱛᱟᱦᱮᱸ ᱠᱟᱱᱟ᱾ ᱠᱟᱱᱟ, ᱟᱠᱚ ᱜᱮᱠᱚ ᱥᱚᱢᱚᱨᱛᱷᱚᱱᱚᱜ ᱠᱟᱱᱟ, ᱚᱱᱠᱟᱛᱮ ᱠᱚᱢᱤᱴᱤ ᱠᱚ ᱵᱮᱱᱟᱣ ᱠᱮᱫᱟ᱾ ᱱᱚᱣᱟ ᱴᱳᱴᱟᱞᱤ ᱡᱟᱹᱛ ᱠᱚ ᱢᱤᱥᱞᱤᱰ ᱠᱮᱫ ᱠᱚᱣᱟ᱾ ᱟᱨ ᱚᱱᱟ ᱤᱭᱟᱹᱛᱮ ᱪᱷᱟᱹᱱᱩᱨᱟᱢ ᱢᱟᱦᱟᱥᱚᱭ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱞᱮ ᱥᱮ ᱤᱧ ᱦᱚᱸ ᱠᱷᱩᱫ ᱵᱟᱨ ᱫᱚᱢᱤᱧ ᱪᱟᱞᱟᱣᱟ, ᱟᱨ ᱩᱱᱤ ᱥᱟᱶᱛᱮ ᱱᱚᱣᱟ ᱜᱮ ᱜᱟᱞᱢᱟᱨᱟᱣ ᱦᱮᱡ ᱞᱮᱱᱟ, ᱚᱠᱟᱴᱟᱜ ᱤᱭᱩᱱᱤᱯᱷᱤᱠᱮᱥᱚᱱ ᱦᱩᱭᱩᱜ ᱠᱟᱱ, ᱚᱱᱟ ᱤᱭᱩᱱᱤᱯᱷᱤᱠᱮᱥᱚᱱ ᱫᱚ ᱡᱮ ᱟᱯᱟᱨ ᱨᱮ ᱢᱤᱫᱴᱮᱡ ᱯᱚᱫᱚᱵᱤ ᱛᱟᱦᱮᱱᱟ, ᱞᱳᱣᱟᱨ ᱨᱮ ᱢᱤᱫᱴᱮᱡ ᱯᱚᱫᱚᱵᱤ ᱛᱟᱦᱮᱱᱟ᱾ ᱚᱞ ᱥᱟᱱᱛᱟᱞ ᱥᱴᱩᱰᱮᱱᱴ ᱤᱭᱩᱱᱤᱭᱚᱱ ᱪᱮᱨᱟᱱ ᱰᱤᱥᱴᱨᱤᱠᱴ ᱠᱚᱢᱤᱴᱤ ᱫᱚ ᱡᱟᱣ ᱵᱚᱪᱷᱚᱨ ᱞᱮᱠᱟᱜᱮ, ᱛᱚ ᱱᱤᱭᱟᱹ ᱵᱚᱪᱷᱚᱨ ᱦᱚᱸ ᱡᱩᱞᱟᱭ ᱨᱮᱭᱟᱜ 27 ᱛᱟᱹᱨᱤᱠᱷ, ᱵᱩᱡᱷᱟᱹᱣ ᱠᱟᱜ ᱢᱮ, ᱛᱮᱦᱮᱧᱟᱜ ᱫᱤᱱ ᱨᱮ ᱨᱟᱱᱤᱠᱟᱛᱟ ᱦᱟᱭᱟᱨ ᱥᱮᱠᱮᱱᱰᱟᱨᱤ ᱚᱰᱤᱴᱳᱨᱤᱭᱟᱢ ᱦᱚᱞ ᱨᱮ, ᱚᱠᱟ ᱫᱚ 2025 ᱨᱮ ᱚᱠᱚᱭ ᱠᱚ ᱢᱮᱴᱨᱤᱠ ᱠᱚ ᱟᱨ ᱦᱟᱭᱟᱨ ᱥᱮᱠᱮᱱᱰᱟᱨᱤ ᱠᱚ ᱯᱟᱥ ᱠᱮᱫ, ᱛᱚ ᱥᱟᱢᱩᱦᱤᱠ ᱵᱷᱟᱵᱮ ᱪᱮᱨᱟᱱ ᱡᱤᱞᱟᱹ ᱨᱮ ᱛᱤᱱᱟᱹᱜ ᱥᱟᱱᱛᱟᱲ ᱠᱩᱲᱤ ᱠᱚᱲᱟ ᱠᱚ ᱯᱟᱥ ᱠᱮᱫᱟ, ᱟᱨ ᱩᱱᱠᱩ ᱯᱟᱥ ᱠᱩᱲᱤ ᱠᱚᱲᱟ ᱜᱤᱫᱽᱨᱟᱹ ᱠᱚ ᱞᱟᱹᱜᱤᱫ ᱢᱤᱫᱴᱮᱱ ᱢᱟᱹᱫᱟᱹᱲᱤ, ᱩᱱᱠᱩᱣᱟᱜ ᱥᱟᱨᱴᱤᱯᱷᱤᱠᱮᱴ, ᱩᱱᱠᱩ ᱮᱢᱟ ᱪᱟᱯᱟᱞ ᱦᱟᱯᱲᱟᱢ ᱥᱮ ᱯᱷᱮᱞᱤᱥᱤᱴᱮᱥᱚᱱ ᱯᱨᱳᱜᱨᱟᱢ ᱛᱮᱦᱮᱧ ᱵᱟᱹᱲᱛᱤ ᱞᱮᱱᱟ᱾ ᱟᱨ ᱱᱚᱣᱟ ᱯᱨᱳᱜᱨᱟᱢ ᱨᱮ ᱡᱚᱛᱚ ᱜᱤᱫᱽᱨᱟᱹ ᱠᱚ ᱦᱮᱡ ᱞᱮᱱᱟ, ᱱᱚᱰᱮ ᱴᱳᱴᱟᱞ ᱯᱟᱨᱴᱤᱥᱤᱯᱮᱴ ᱠᱚ ᱦᱮᱡ ᱞᱮᱱᱟ 153᱾ ᱛᱚ ᱛᱮᱦᱮᱧ ᱩᱱᱠᱩ ᱜᱤᱫᱽᱨᱟᱹ ᱮᱱᱠᱟᱨᱮᱡᱽᱢᱮᱱᱴ, ᱩᱱᱠᱩ ᱜᱤᱫᱽᱨᱟᱹ ᱟᱠᱚᱣᱟᱜ ᱯᱟᱲᱦᱟᱜ ᱪᱮᱛᱟᱱ ᱨᱮ ᱮᱴᱮᱱᱥᱚᱱ, ᱟᱨ ᱩᱱᱠᱩ ᱜᱤᱫᱽᱨᱟᱹ ᱡᱟᱛᱮ ᱵᱷᱚᱵᱤᱥᱥᱚᱛ ᱟᱠᱚᱣᱟᱜ ᱠᱮᱨᱤᱭᱟᱨ ᱠᱚ ᱵᱮᱱᱟᱣ ᱫᱟᱲᱮᱭᱟᱜ ᱥᱮ ᱠᱚ ᱵᱮᱱᱟᱣ ᱨᱟᱠᱟᱵ, ᱚᱱᱟ ᱵᱟᱵᱚᱛ ᱨᱮ ᱛᱮᱦᱮᱧ ᱡᱚᱛᱷᱮᱥᱴᱚ ᱩᱫᱽᱜᱟᱹᱣ ᱨᱮᱱᱟᱜ ᱜᱟᱯᱟᱞᱢᱟᱨᱟᱣ ᱦᱩᱭ ᱞᱮᱱᱟ᱾ ᱟᱨ ᱚᱱᱟ ᱵᱟᱵᱚᱛ ᱨᱮᱜᱮ ᱛᱮᱦᱮᱧ ᱱᱚᱣᱟ ᱚᱠᱟᱴᱟᱜ ᱯᱷᱮᱞᱤᱥᱤᱴᱮᱥᱚᱱ ᱫᱚ ᱦᱩᱭᱱᱟ᱾ ᱟᱵᱚ ᱵᱚᱱ ᱧᱮᱞ ᱠᱮᱜᱼᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱦᱤᱞᱳᱜ ᱠᱷᱚᱱ ᱞᱟᱜᱟᱛᱟᱨ ᱮᱰᱩᱠᱮᱥᱚᱱ ᱪᱮᱛᱟᱱ ᱨᱮ ᱠᱟᱹᱢᱤ ᱠᱟᱱᱟ᱾ ᱛᱚ ᱱᱤᱭᱟᱹ ᱵᱚᱪᱷᱚᱨ ᱦᱚᱸ ᱟᱵᱚ ᱵᱚᱱ ᱧᱮᱞ ᱠᱮᱜᱼᱟ ᱪᱮᱨᱟᱝ ᱨᱮᱭᱟᱜ ᱨᱮᱡᱟᱞᱴ ᱱᱤᱭᱟᱹ ᱛᱷᱚᱲᱟ ᱜᱟᱱ ᱠᱚᱢ ᱦᱩᱭᱮᱱ ᱛᱟᱵᱚᱱᱟ, ᱢᱮᱱᱠᱷᱟᱱ ᱮᱱᱨᱮᱦᱚᱸ ᱡᱚᱛᱷᱮᱥᱴᱚ ᱥᱟᱱᱛᱟᱲ ᱜᱤᱫᱽᱨᱟᱹ ᱠᱚ ᱯᱟᱥ ᱠᱟᱱᱟ᱾ ᱟᱨ ᱚᱱᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱨᱟᱝ ᱨᱮᱭᱟᱜ ᱛᱤᱱᱟᱹᱜ ᱦᱟᱭ ᱥᱠᱩᱞ ᱢᱮᱱᱟᱜᱼᱟ, ᱮᱢ.ᱤ. ᱥᱠᱩᱞ ᱢᱮᱱᱟᱜᱼᱟ, ᱦᱟᱭᱟᱨ ᱥᱮᱠᱮᱱᱰᱟᱨᱤ ᱥᱠᱩᱞ ᱢᱮᱱᱟᱜᱼᱟ, ᱠᱚᱞᱮᱡᱽ ᱢᱮᱱᱟᱜᱼᱟ, ᱡᱚᱛᱚ ᱠᱚᱞᱮᱡᱽ ᱵᱷᱤᱡᱤᱴ ᱯᱩᱨᱟᱹᱣ ᱠᱟᱛᱮ ᱜᱤᱫᱽᱨᱟᱹ ᱠᱚ ᱥᱟᱶᱛᱮ ᱜᱟᱯᱟᱞᱢᱟᱨᱟᱣ ᱠᱟᱛᱮ ᱩᱱᱠᱩ ᱜᱤᱫᱽᱨᱟᱹ ᱵᱷᱚᱵᱤᱥᱥᱚᱛ ᱟᱠᱚᱣᱟᱜ ᱡᱤᱵᱚᱱ ᱡᱟᱛᱮ ᱠᱚ ᱱᱤᱨᱤᱠ ᱟᱨ ᱠᱚ ᱱᱤᱨᱫᱷᱟᱨᱤᱛ ᱟᱨ ᱡᱟᱛᱮ ᱚᱱᱟ ᱟᱠᱚᱣᱟᱜ ᱞᱚᱠᱠᱷᱚ ᱟᱨ ᱩᱫᱽᱫᱮᱥᱥᱚ ᱨᱮ ᱡᱟᱛᱮ ᱠᱚ ᱩᱯᱚᱱᱤᱛᱚ, ᱚᱱᱟ ᱵᱟᱵᱚᱛ ᱨᱮ ᱪᱮᱫ ᱢᱮᱛᱟᱜᱼᱟ, ᱠᱮᱨᱤᱭᱟᱨ ᱠᱟᱣᱩᱱᱥᱮᱞᱤᱝ ᱮ ᱮᱢ ᱠᱟᱜ ᱠᱚᱣᱟ, ᱤᱱᱴᱟᱨᱮᱠᱥᱚᱱ ᱯᱨᱳᱜᱨᱟᱢ ᱮ ᱮᱢ ᱠᱟᱜ ᱠᱚᱣᱟ᱾ ᱟᱨ ᱚᱱᱟ ᱤᱭᱟᱹ ᱛᱮᱜᱮ ᱛᱮᱦᱮᱧ ᱡᱚᱛᱷᱮᱥᱴᱚ ᱥᱟᱱᱛᱟᱲ ᱠᱚᱣᱟᱜ ᱚᱠᱟᱴᱟᱜ ᱪᱮᱨᱟᱝ ᱨᱮ ᱞᱟᱦᱟ ᱠᱚᱣᱟᱜ ᱫᱤᱱ ᱨᱮ ᱚᱠᱟᱴᱟᱜ ᱯᱟᱨᱥᱮᱱᱴ ᱨᱮᱭᱟᱜ, ᱪᱮᱫ ᱢᱮᱛᱟᱜᱼᱟ, ᱯᱟᱥ ᱨᱮᱭᱟᱜ ᱯᱟᱨᱥᱮᱱᱴᱮᱡᱽ ᱛᱟᱦᱮᱱ ᱠᱟᱱ 1, 2, ᱢᱮᱱᱠᱷᱟᱱ ᱱᱤᱛᱚᱜ ᱫᱚ ᱡᱚᱛᱷᱮᱥᱴᱚ ᱰᱮᱵᱷᱞᱚᱯ ᱮᱱᱟ᱾ ᱟᱨ ᱚᱱᱟ ᱰᱮᱵᱷᱞᱚᱯᱢᱮᱱᱴ ᱠᱷᱟᱹᱛᱤᱨ ᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱰᱤ ᱨᱟᱹᱥᱠᱟᱹ ᱞᱮ ᱟᱹᱭᱠᱟᱹᱣᱮᱫ ᱠᱟᱱᱟ᱾ ᱟᱨ ᱱᱚᱣᱟ ᱯᱨᱳᱜᱨᱟᱢ ᱡᱟᱣ ᱵᱚᱪᱷᱚᱨ ᱜᱮ ᱠᱚᱱᱴᱤᱱᱤᱭᱩ ᱤᱫᱤᱜᱼᱟ᱾ ᱟᱨ ᱟᱞᱮᱭᱟᱜ ᱚᱠᱟᱴᱟᱜ ᱠᱚᱨᱚᱱᱤᱭᱚ ᱠᱟᱹᱢᱤ, LP school, ME school, high school, higher secondary, college ᱞᱮᱵᱮᱞ ᱨᱮ ᱵᱷᱤᱡᱤᱴ, ᱠᱮᱨᱤᱭᱟᱨ ᱠᱟᱣᱩᱱᱥᱮᱞᱤᱝ, ᱯᱷᱨᱮᱥᱟᱨᱥ ᱠᱚ ᱪᱮᱫ ᱠᱚ, ᱚᱱᱟ ᱟᱞᱮ ᱞᱮ ᱠᱚᱱᱴᱤᱱᱤᱭᱩ᱾